ᱴᱤᱯᱤᱨ ᱫᱟᱜ ᱛᱮᱫᱚ ᱨᱚᱦᱚᱲ ᱜᱩᱨᱤᱡ ᱦᱚᱸ ᱧᱮᱞᱚᱜᱼᱟ ᱵᱮᱨᱮᱞ᱾ ᱟᱨ ᱱᱟᱦᱟᱜ ᱡᱩᱜᱽ ᱨᱮᱱ ᱠᱟᱹᱴᱤᱡ ᱠᱟᱹᱴᱤᱡ ᱠᱚᱲᱟ ᱜᱤᱫᱽᱨᱟᱹ ᱦᱩᱭ ᱟᱠᱟᱱᱟ ᱠᱚ ᱦᱮᱨᱮᱞ᱾ ᱦᱚᱨᱚᱜ ᱮᱫᱟ ᱠᱚ ᱡᱤᱱᱥ, ᱚᱱᱟ ᱛᱮᱜᱮ ᱠᱚᱲᱟ ᱠᱚᱫᱚ ᱥᱟᱱᱟᱭᱮᱫ ᱠᱚᱣᱟ ᱞᱩᱴᱤ ᱨᱮ ᱠᱤᱥ, ᱞᱩᱴᱤ ᱨᱮ ᱠᱤᱥ᱾ ᱟᱨᱮ ᱠᱚᱲᱟᱣᱟᱜ ᱰᱨᱮᱥ ᱦᱚᱨᱚᱜ ᱠᱟᱛᱮ ᱦᱚᱨᱚᱜ ᱮᱫᱟ ᱠᱚ ᱥᱩᱴ ᱵᱩᱴ, ᱠᱚᱲᱟᱣᱟᱜ ᱰᱨᱮᱥ ᱦᱚᱨᱚᱜ ᱠᱟᱛᱮ ᱦᱚᱨᱚᱜ ᱮᱫᱟ ᱠᱚ ᱥᱩᱴ ᱵᱩᱴ᱾ ᱚᱱᱟ ᱛᱮᱜᱮ ᱠᱚᱲᱟ ᱫᱚ ᱦᱚᱨᱚᱜ ᱮᱫᱟ ᱠᱚ ᱯᱮᱱᱴ ᱛᱩᱫ ᱛᱩᱫ, ᱯᱮᱱᱴ ᱛᱩᱫ ᱛᱩᱫ᱾ ᱦᱮᱸ ᱥᱮ ᱵᱟᱝ? ᱦᱚᱨᱚᱜ ᱮᱫᱟ ᱠᱚ ᱥᱮ ᱵᱟᱝ? ᱱᱮᱛᱟᱨ ᱠᱚ ᱠᱚᱲᱟ ᱯᱮ ᱧᱮᱞ ᱠᱚᱣᱟ, ᱮᱠᱫᱚᱢ ᱯᱮᱱᱴ ᱛᱩᱫ ᱛᱩᱫ ᱠᱚ ᱦᱚᱨᱚᱜ ᱮᱫᱟ᱾ ᱦᱮᱸ ᱥᱮ ᱵᱟᱝ? ᱟᱨ ᱮᱥᱮᱞ ᱥᱟᱯᱷᱟ ᱪᱮᱨᱦᱟ ᱧᱮᱞᱚᱜ ᱞᱟᱹᱜᱤᱫ ᱚᱡᱚᱜ ᱮᱫᱟ ᱠᱚ ᱢᱚᱭᱫᱟ᱾ ᱱᱮᱛᱟᱨ ᱠᱟᱛᱮ ᱟᱵᱚ ᱦᱚᱲ ᱠᱩᱲᱤ ᱯᱮ ᱧᱮᱞ ᱠᱚᱣᱟ, ᱮᱠᱫᱚᱢ ᱱᱚᱰᱮ ᱠᱚ ᱥᱟᱡᱟᱣ ᱦᱤᱡᱩᱜ ᱠᱟᱱᱟ, ᱢᱚᱱᱮ ᱦᱩᱭᱩᱜ ᱠᱟᱱᱟ ᱩᱱᱠᱩ ᱜᱮᱠᱚ ᱠᱚᱲᱟ ᱫᱚᱵᱚᱱ ᱧᱮᱞ ᱵᱟᱲᱟ ᱠᱚᱣᱟ, ᱦᱮᱸ ᱥᱮ ᱵᱟᱝ? ᱚᱱᱟ ᱛᱮᱠᱚ ᱢᱮᱱ ᱠᱟᱫᱟ, ᱮᱥᱮᱞ ᱥᱟᱯᱷᱟ ᱧᱮᱞᱚᱜ ᱞᱟᱹᱜᱤᱫ ᱱᱮᱛᱟᱨ ᱠᱩᱲᱤ ᱚᱡᱚᱜ ᱮᱫᱟ ᱠᱚ ᱢᱚᱭᱫᱟ, ᱚᱱᱟ ᱛᱮᱜᱮ ᱱᱮᱛᱟᱨ ᱠᱚᱲᱟ ᱞᱩᱴᱟᱹᱣ ᱮᱫᱟ ᱠᱚ ᱯᱷᱟᱭᱫᱟ, ᱞᱩᱴᱟᱹᱣ ᱮᱫᱟ ᱠᱚ ᱯᱷᱟᱭᱫᱟ, ᱦᱮᱸ ᱥᱮ ᱵᱟᱝ? ᱞᱩᱴᱟᱹᱣ ᱮᱫᱟ ᱠᱚ ᱛᱚ? ᱦᱮᱸ᱾ Hello, check, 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 check. ᱛᱚ ᱫᱮᱞᱟ ᱵᱚᱱ ᱢᱟᱹᱫᱟᱹᱲᱤᱭᱟᱹ ᱠᱚᱲᱟ ᱠᱚ ᱦᱮᱡ ᱟᱠᱟᱱ ᱛᱟᱵᱚᱱᱟ᱾ ᱛᱚ ᱫᱮᱞᱟ ᱵᱚᱱ ᱡᱚᱛᱚ ᱠᱚ ᱥᱮᱨᱮᱧ ᱟᱠᱷᱲᱟ ᱥᱮᱫ ᱜᱮᱵᱚᱱ ᱨᱩᱣᱟᱹᱲ ᱞᱮᱱ ᱜᱮ᱾ ᱢᱤᱫ ᱦᱚᱲ ᱜᱟᱱ ᱦᱚᱸ ᱦᱚᱲ ᱜᱮ ᱵᱟᱹᱱᱩᱜ ᱠᱚᱣᱟ᱾ ᱯᱩᱨᱟᱹ ᱥᱩᱱᱥᱟᱱ ᱵᱩᱡᱷᱟᱹᱜ ᱠᱟᱱᱟ᱾ ᱦᱳᱭ ᱥᱮ? ᱟᱯᱮ ᱡᱚᱠᱷᱚᱱ ᱵᱟᱯᱮ ᱞᱟᱹᱭ ᱮᱫᱟ, ᱛᱟᱦᱞᱮ ᱤᱧ ᱜᱮ ᱞᱟᱹᱭ ᱦᱩᱭᱩᱜ ᱛᱤᱧᱟ, ᱵᱟᱝ? ᱟᱨᱮ ᱪᱚᱯ ᱨᱮᱱᱟᱜ ᱥᱤᱵᱤᱞ ᱫᱚ ᱢᱮᱱᱟᱜ ᱟᱹᱞᱩ ᱥᱤᱯᱤ ᱨᱮᱜᱮ᱾ ᱟᱨᱮ ᱪᱚᱯ ᱨᱮᱱᱟᱜ ᱥᱤᱵᱤᱞ ᱫᱚ ᱢᱮᱱᱟᱜ ᱟᱹᱞᱩ ᱥᱤᱯᱤ ᱨᱮᱜᱮ᱾ ᱟᱨ ᱫᱩᱞᱟᱹᱲ ᱨᱮᱱᱟᱜ ᱥᱤᱵᱤᱞ ᱫᱚ ᱢᱮᱱᱟᱜ ᱦᱟᱨᱟ ᱡᱩᱣᱟᱹᱱ ᱨᱮᱜᱮ, ᱦᱟᱨᱟ ᱡᱩᱣᱟᱹᱱ ᱨᱮᱜᱮ, ᱦᱟᱨᱟ ᱡᱩᱣᱟᱹᱱ ᱨᱮᱜᱮ᱾ ᱟᱨ ᱠᱟᱹᱴᱤᱡ ᱠᱟᱛᱷᱟ ᱨᱟᱹᱥᱠᱟᱹ ᱠᱟᱛᱷᱟ ᱱᱚᱝᱠᱟ ᱜᱮ ᱠᱟᱹᱴᱤᱡ ᱠᱟᱛᱷᱟ ᱨᱮᱜᱮ ᱵᱚᱱ ᱨᱟᱹᱥᱠᱟᱹᱜᱼᱟ᱾ ᱚᱱᱮ ᱟᱨ ᱠᱟᱛᱷᱟ ᱨᱮ ᱵᱟᱠᱚ ᱢᱮᱱ ᱠᱟᱫᱟ, ᱟᱨᱮ ᱨᱚᱥᱚᱜᱚᱞᱞᱟ ᱨᱮᱜᱮ ᱨᱚᱥ ᱫᱚ ᱢᱮᱱᱟᱜ, ᱪᱚᱯ ᱥᱤᱸᱜᱟᱲᱟ ᱨᱮᱫᱚ ᱵᱟᱝ᱾ ᱟᱨᱮ ᱨᱚᱥᱚᱜᱚᱞᱞᱟ ᱨᱮᱜᱮ ᱨᱚᱥ ᱫᱚ ᱢᱮᱱᱟᱜ, ᱪᱚᱯ ᱥᱤᱸᱜᱟᱲᱟ ᱨᱮᱫᱚ ᱵᱟᱝ᱾ ᱟᱨ ᱦᱟᱨᱟ ᱡᱩᱣᱟᱹᱱ ᱨᱮᱜᱮ ᱫᱩᱞᱟᱹᱲ ᱫᱚ ᱢᱮᱱᱟᱜ, ᱦᱟᱲᱟᱢ ᱵᱩᱰᱷᱤ ᱠᱟᱛᱮ ᱫᱚ ᱵᱟᱝ, ᱦᱟᱲᱟᱢ ᱵᱩᱰᱷᱤ ᱠᱟᱛᱮ ᱫᱚ ᱵᱟᱝ᱾ ᱦᱮᱸ ᱥᱮ ᱵᱟᱝ? ᱥᱟᱹᱨᱤ ᱠᱟᱛᱷᱟ ᱠᱟᱱᱟ᱾ ᱛᱚᱵᱮ ᱠᱟᱹᱴᱤᱡ ᱠᱟᱛᱷᱟ ᱛᱮᱜᱮ ᱱᱚᱝᱠᱟᱧ ᱨᱟᱹᱥᱠᱟᱹ ᱦᱚᱪᱚ ᱵᱚᱱᱟ, ᱟᱨ ᱠᱟᱹᱴᱤᱡ ᱠᱟᱹᱴᱤᱡ ᱠᱟᱛᱷᱟ ᱛᱮᱜᱮ ᱥᱟᱱᱟᱢ ᱵᱚᱱ ᱨᱟᱹᱥᱠᱟᱹᱜᱼᱟ, ᱪᱮᱫᱟᱜ ᱥᱮ ᱥᱟᱱᱟᱢ ᱜᱮ ᱨᱟᱹᱥᱠᱟᱹ ᱞᱟᱹᱜᱤᱫ ᱵᱚᱱ ᱦᱮᱡ ᱟᱠᱟᱱᱟ᱾ ᱚᱱᱮ ᱠᱟᱛᱷᱟ ᱨᱮᱫᱚ ᱠᱚ ᱢᱮᱱ ᱠᱟᱫᱟ, ᱟᱨ ᱠᱩᱠᱢᱩ ᱨᱮᱱᱟᱜ ᱢᱟᱡᱟ ᱢᱮᱱᱟᱜ ᱡᱟᱹᱯᱤᱫ ᱚᱠᱛᱚ ᱨᱮ, ᱟᱨ ᱠᱩᱠᱢᱩ ᱨᱮᱱᱟᱜ ᱢᱟᱡᱟ ᱢᱮᱱᱟᱜ ᱡᱟᱹᱯᱤᱫ ᱚᱠᱛᱚ ᱨᱮ, ᱟᱨ ᱫᱩᱞᱟᱹᱲ ᱨᱮᱱᱟᱜ ᱢᱟᱡᱟ ᱢᱮᱱᱟᱜ ᱜᱟᱡᱟᱲ ᱛᱟᱞᱟ ᱨᱮ, ᱜᱟᱡᱟᱲ ᱛᱟᱞᱟ ᱨᱮ᱾ ᱛᱚ ᱫᱮᱞᱟ ᱵᱚᱱ ᱛᱟᱦᱞᱮ ᱱᱤᱛᱚᱝ ᱟᱯᱮ ᱠᱚ ᱛᱟᱞᱟ ᱨᱮ ᱨᱮᱠᱚᱨᱰᱤᱝ ᱰᱟᱱᱥ ᱞᱟᱹᱜᱤᱫ ᱛᱤᱧ ᱱᱮᱣᱛᱟ ᱟᱹᱜᱩᱭᱮᱫ ᱠᱚᱣᱟ᱾ ᱛᱚ ᱥᱟᱱᱟᱢ ᱦᱚᱲ ᱨᱮᱠᱚᱨᱰᱤᱝ ᱰᱟᱱᱥ ᱧᱮᱞ ᱠᱟᱛᱮ ᱥᱟᱱᱟᱢ ᱦᱚᱲ ᱜᱮᱵᱚᱱ ᱨᱟᱹᱥᱠᱟᱹᱜᱼᱟ, ᱦᱳᱭ ᱥᱮ? ᱛᱚ ᱫᱮᱞᱟ ᱵᱚᱱ ᱛᱟᱦᱞᱮ ᱱᱤᱛᱚᱝ